ᱛᱮᱦᱮᱧ ᱫᱚ ᱥᱟᱹᱨᱤᱜᱮ ᱟᱞᱮ ᱱᱚᱜᱼᱚᱭ ᱱᱚᱣᱟ 3 ᱱᱚᱢᱵᱚᱨ ᱥᱨᱤᱨᱟᱢᱯᱩᱨ ᱥᱚᱢᱚᱥᱴᱤ ᱨᱮ, ᱟᱨ ᱛᱮᱦᱮᱧ ᱫᱚ ᱵᱞᱚᱠ ᱥᱮᱫ ᱠᱷᱚᱱ ᱢᱤᱫᱴᱮᱱ ᱨᱮᱵᱷᱤᱱᱤᱭᱩ ᱢᱤᱴᱤᱝ ᱦᱩᱭᱮᱱ ᱛᱟᱞᱮᱭᱟ᱾ ᱵᱞᱚᱠ ᱣᱩᱢᱮᱱᱥ ᱨᱮᱱ ᱠᱚ ᱛᱟᱦᱮᱸ ᱠᱟᱱᱟ, ᱜᱚᱜᱚ ᱡᱚᱱᱟ ᱠᱚ ᱛᱟᱦᱮᱸ ᱠᱟᱱᱟ, ᱟᱨ ᱱᱚᱰᱮ ᱭᱩᱛᱷ ᱨᱮᱱ ᱠᱚ ᱛᱟᱦᱮᱸ ᱠᱟᱱᱟ, ᱵᱞᱚᱠ ᱨᱮᱱ, ᱟᱨ ᱯᱮᱨᱮᱱᱴ ᱵᱚᱰᱤ ᱚᱠᱟᱴᱟᱜ ᱠᱚ ᱢᱮᱛᱟᱜ ᱠᱟᱱ ᱥᱟᱹᱨᱤᱜᱮ ᱢᱩᱞ, ᱚᱠᱟᱴᱟᱜ ᱫᱚ ᱢᱮᱛᱟᱜ ᱠᱟᱱ ᱵᱞᱚᱠ ᱨᱮᱭᱟᱜ ᱢᱩᱞ ᱵᱚᱦᱚᱜ, ᱚᱱᱟ ᱛᱟᱦᱮᱸ ᱠᱟᱱᱟ᱾ ᱟᱨ ᱚᱱᱟ ᱥᱮᱫ ᱠᱟᱛᱮ ᱛᱮᱦᱮᱧ ᱥᱟᱹᱨᱤᱜᱮ ᱚᱠᱟᱴᱟᱜ ᱨᱮᱵᱷᱤᱱᱤᱭᱩ ᱢᱤᱴᱤᱝ ᱛᱮᱦᱮᱧ ᱫᱚ ᱚᱱᱟ ᱛᱟᱦᱮᱸ ᱠᱟᱱ ᱛᱟᱞᱮᱭᱟ᱾ ᱦᱮᱸ, ᱥᱟᱹᱨᱤᱜᱮ ᱱᱚᱣᱟ ᱥᱨᱤᱨᱟᱢᱯᱩᱨ ᱥᱚᱢᱚᱥᱴᱤ ᱠᱷᱚᱱ ᱫᱚ ᱪᱤᱱᱛᱟᱹ ᱜᱮ ᱢᱮᱱᱟᱜᱼᱟ᱾ ᱪᱮᱫᱟᱜ ᱡᱮ ᱪᱤᱱᱛᱟᱹ ᱫᱚ ᱱᱚᱣᱟ ᱤᱭᱟᱹ ᱛᱮᱜᱮ ᱡᱮ ᱱᱚᱜᱼᱚᱭ ᱛᱮᱦᱮᱧ ᱯᱮ ᱧᱮᱞ ᱤᱫᱤᱭᱮᱫ ᱠᱟᱱ ᱜᱮᱭᱟ ᱡᱮ ᱛᱮᱦᱮᱧᱟᱜ ᱫᱤᱱ ᱨᱮ ᱚᱠᱟᱴᱟᱜ ᱨᱮᱵᱷᱤᱱᱤᱭᱩ ᱢᱤᱴᱤᱝ ᱫᱚ ᱱᱚᱣᱟ ᱤᱭᱟᱹ ᱛᱮᱜᱮ ᱡᱮ ᱟᱞᱮ ᱪᱮᱫ ᱞᱮᱠᱟ ᱞᱮ ᱠᱷᱮᱞᱟ ᱫᱟᱲᱮᱭᱟᱜᱼᱟ ᱱᱚᱣᱟ 3 ᱱᱚᱢᱵᱚᱨ ᱥᱚᱢᱚᱥᱴᱤ ᱠᱷᱚᱱ, ᱟᱨ ᱚᱠᱚᱭ ᱠᱚᱣᱟᱜ ᱪᱮᱫ ᱞᱮᱠᱟ ᱫᱟᱭᱤᱛᱛᱚ ᱛᱟᱦᱮᱱᱟ, ᱟᱨ ᱚᱠᱚᱭ ᱠᱚ ᱪᱮᱫ ᱠᱚ ᱢᱤᱫᱴᱮᱱ ᱫᱟᱭᱤᱛᱛᱚ ᱮᱢᱟᱣ ᱠᱚᱣᱟ, ᱥᱮ ᱚᱱᱟ ᱥᱮᱫ ᱠᱟᱛᱮ ᱟᱞᱮ ᱞᱮ ᱱᱚᱰᱮ ᱠᱟᱹᱢᱤ ᱞᱟᱹᱜᱤᱫ ᱞᱮ ᱞᱟᱦᱟᱱᱛᱤᱜᱼᱟ ᱥᱮ ᱢᱤᱫᱴᱮᱱ ᱰᱟᱦᱟᱨ ᱞᱮ ᱧᱟᱢᱟ, ᱚᱱᱟ ᱛᱮᱦᱮᱧ ᱫᱚᱞᱮ ᱟᱞᱮ ᱞᱮ ᱢᱤᱴᱤᱝ ᱠᱮᱫᱟ ᱟᱞᱮ ᱛᱟᱞᱟᱨᱮ᱾ ᱟᱨ ᱥᱟᱹᱨᱤᱜᱮ ᱱᱚᱰᱮᱱ ᱠᱚ ᱦᱚᱲ ᱴᱷᱮᱱ ᱠᱷᱚᱱ ᱟᱹᱰᱤ ᱢᱚᱡᱽ ᱨᱮᱥᱯᱚᱱᱥ ᱞᱮ ᱧᱟᱢ ᱮᱫᱟ᱾ ᱢᱮᱛᱟᱜ ᱢᱮ, 3 ᱱᱚᱢᱵᱚᱨ ᱥᱚᱢᱚᱥᱴᱤ, ᱵᱟᱹᱧ ᱢᱮᱱ ᱠᱮᱫ ᱮᱠᱮᱱ ᱠᱚᱞᱚᱱᱤ ᱫᱚ, ᱠᱚᱞᱚᱱᱤ ᱢᱟ ᱢᱮᱱᱟᱜ ᱠᱚᱜᱮ, ᱥᱟᱶᱛᱮ ᱟᱵᱚ ᱱᱚᱣᱟ 3 ᱱᱚᱢᱵᱚᱨ ᱥᱚᱢᱚᱥᱴᱤ ᱢᱮᱛᱟᱜ ᱢᱮ ᱮᱠᱫᱚᱢ ᱢᱟᱱᱮ ᱪᱮᱫ ᱠᱚ ᱢᱮᱛᱟᱜ ᱠᱟᱱᱟ, ᱜᱨᱟᱢᱯᱩᱨ ᱠᱷᱚᱱ ᱢᱟᱱᱰᱮ ᱟᱱᱟᱥᱟ ᱢᱟᱹᱴᱤᱭᱟᱹ ᱯᱟᱲᱟ ᱦᱟᱹᱵᱤᱡ ᱟᱹᱰᱤ ᱢᱚᱡᱽ ᱟᱞᱮ ᱨᱮᱥᱯᱚᱱᱥ ᱞᱮ ᱧᱟᱢ ᱮᱫᱟ᱾ ᱟᱨ ᱚᱱᱟ ᱥᱮᱫ ᱠᱟᱛᱮ ᱟᱞᱮ ᱱᱤᱥᱪᱤᱛ ᱜᱮᱭᱟᱞᱮ, ᱟᱞᱮ ᱱᱚᱣᱟ 3 ᱱᱚᱢᱵᱚᱨ ᱥᱨᱤᱨᱟᱢᱯᱩᱨ ᱥᱚᱢᱚᱥᱴᱤ ᱠᱷᱚᱱ ᱫᱚ ᱟᱞᱮ ᱞᱮ ᱡᱤᱛᱟᱹᱜᱼᱟ ᱴᱤᱵᱷᱤ ᱠᱷᱚᱱ᱾ ᱮᱠᱪᱩᱭᱮᱞᱤ ᱟᱞᱮ ᱫᱚ ᱚᱠᱚᱭ ᱥᱟᱶᱛᱮ ᱦᱩᱭᱩᱜᱼᱟ ᱚᱱᱟ ᱫᱚ ᱵᱟᱝ, ᱟᱞᱮ ᱡᱮᱦᱮᱛᱩ ᱯᱟᱵᱽᱞᱤᱠ ᱞᱮ ᱧᱮᱞᱮᱫ ᱠᱚ ᱠᱟᱱᱟ ᱡᱮ ᱯᱟᱵᱽᱞᱤᱠ ᱟᱞᱮ ᱥᱚᱸᱜᱮ ᱛᱮ ᱢᱮᱱᱟᱜ ᱠᱚᱣᱟ, ᱚᱱᱟᱛᱮ ᱟᱞᱮ ᱚᱠᱚᱭ ᱴᱷᱮᱱ ᱦᱚᱸ ᱵᱟᱹᱱᱩᱜᱼᱟ ᱡᱮ ᱟᱞᱮ ᱥᱚᱸᱜᱮ ᱡᱟᱦᱟᱸᱭ ᱚᱱᱠᱟ ᱠᱚ ᱠᱚᱱᱴᱮᱥᱴ ᱫᱟᱲᱮᱭᱟᱜᱼᱟ ᱥᱮ ᱡᱟᱦᱟᱸᱭ ᱠᱚ ᱦᱤᱡᱩᱜ ᱫᱚ᱾ ᱟᱞᱮᱭᱟᱜ ᱢᱩᱞ ᱤᱥᱩ ᱫᱚ ᱱᱚᱣᱟ ᱠᱟᱱᱟ ᱡᱮ ᱟᱵᱚ ᱱᱚᱣᱟ 3 ᱱᱚᱢᱵᱚᱨ ᱥᱚᱢᱚᱥᱴᱤ ᱵᱚᱱ ᱧᱮᱞ ᱞᱮᱠᱷᱟᱱ ᱥᱟᱹᱨᱤᱜᱮ ᱟᱭᱢᱟ ᱞᱮᱠᱟᱱᱟᱜ ᱚᱱᱠᱟ ᱰᱮᱵᱷᱞᱚᱯᱢᱮᱱᱴ ᱦᱩᱭᱩᱜ ᱡᱟᱹᱨᱩᱲ ᱢᱮᱱᱟᱜᱼᱟ, ᱡᱮ ᱚᱠᱟᱴᱟᱜ ᱫᱚ ᱵᱟᱝ ᱦᱩᱭ ᱠᱟᱱ, ᱚᱱᱟ ᱞᱮ ᱟᱥᱚᱜᱼᱟ, ᱚᱱᱟ ᱟᱞᱮ ᱞᱮ ᱠᱟᱹᱢᱤᱭᱟ᱾ ᱢᱮᱱ ᱢᱮᱱ ᱡᱤᱱᱤᱥ ᱟᱭᱢᱟ ᱜᱮ ᱢᱮᱱᱟᱜᱼᱟ, ᱚᱠᱟᱴᱟᱜ ᱫᱚ ᱥᱟᱹᱨᱤ ᱛᱮᱦᱮᱧ ᱵᱟᱵᱚᱱ, ᱟᱵᱚ ᱵᱟᱝ ᱦᱩᱭ ᱠᱟᱱ ᱛᱟᱵᱚᱱ ᱩᱱᱱᱚᱛᱤ, ᱚᱱᱟ ᱠᱚᱨᱮ ᱟᱞᱮ ᱞᱮ ᱠᱟᱹᱢᱤᱭᱟ᱾ ᱟᱨ ᱛᱮᱦᱮᱧ ᱱᱚᱰᱮ ᱠᱚ ᱡᱚᱭᱮᱱᱤᱝ ᱠᱮᱫᱟ 100 ᱠᱷᱚᱱ ᱪᱮᱛᱟᱱ, ᱢᱮᱛᱟᱜ ᱢᱮ 120 ᱜᱟᱱ ᱠᱚ ᱡᱚᱭᱮᱱᱤᱝ ᱠᱮᱫᱟ ᱱᱚᱣᱟ ᱟᱯᱤ ᱱᱟᱣᱟ ᱯᱟᱨᱴᱤ ᱨᱮ᱾ ᱟᱨ ᱟᱹᱰᱤ ᱟᱸᱴ ᱥᱟᱹᱨᱤᱜᱮ ᱜᱚᱲᱚ ᱞᱮ ᱧᱟᱢ ᱤᱫᱤᱭᱮᱫᱟ ᱡᱚᱛᱚ ᱯᱟᱵᱽᱞᱤᱠ ᱥᱮᱫ ᱠᱷᱚᱱ, ᱟᱨ ᱡᱮᱱᱟᱨᱮᱞ ᱯᱟᱵᱽᱞᱤᱠ ᱢᱮᱱᱟᱜ ᱠᱚᱣᱟ ᱟᱞᱮ ᱥᱚᱸᱜᱮ ᱛᱮᱫᱚ, ᱟᱨ ᱩᱱᱠᱩ ᱟᱹᱰᱤ ᱢᱚᱡᱽ ᱟᱞᱮ ᱠᱚ ᱛᱮᱭᱟᱨ ᱞᱮ ᱠᱟᱱᱟ᱾ ᱟᱨ ᱟᱞᱮ ᱩᱱᱠᱩ ᱥᱚᱸᱜᱮ ᱛᱮ ᱫᱩᱠ ᱥᱩᱠ ᱞᱮ ᱜᱟᱯᱟᱞᱢᱟᱨᱟᱜ ᱠᱟᱱᱟ᱾ ᱟᱨ ᱟᱥᱚᱜ ᱟᱞᱮ ᱦᱤᱡᱩᱜ ᱠᱟᱱ ᱫᱤᱱ ᱨᱮᱦᱚᱸ ᱡᱮᱢᱚᱱ ᱩᱱᱠᱩ ᱥᱚᱸᱜᱮ ᱛᱮ ᱟᱞᱮ ᱢᱚᱡᱽ ᱛᱮ ᱫᱩᱠ ᱞᱮ ᱜᱟᱯᱟᱞᱢᱟᱨᱟᱣ ᱫᱟᱲᱮᱭᱟᱜᱼᱟ, ᱚᱱᱟ ᱥᱚᱸᱜᱮ ᱩᱱᱠᱩ ᱥᱚᱸᱜᱮ ᱛᱮ ᱡᱚᱜᱟᱣ ᱟᱞᱮ ᱢᱮᱱᱟᱜ ᱞᱮᱭᱟ᱾ ᱦᱮᱸ, ᱮᱠᱪᱩᱭᱮᱞᱤ ᱥᱟᱹᱨᱤᱜᱮ ᱱᱤᱛᱚᱜ ᱢᱮᱱ ᱞᱮᱠᱷᱟᱱ ᱡᱮ ᱦᱟᱭ ᱠᱚᱢᱟᱱᱰ ᱟᱜ ᱢᱤᱫᱴᱮᱱ ᱱᱤᱨᱫᱮᱥ ᱦᱩᱭᱩᱜᱼᱟ, ᱟᱨ ᱚᱱᱟᱨᱮ ᱤᱧ ᱦᱚᱸ ᱢᱤᱫᱴᱮᱱ ᱞᱮᱠ ᱵᱷᱟᱜᱽ ᱦᱩᱭᱩᱜ ᱤᱧ ᱢᱮᱱ ᱮᱫᱟ᱾ ᱟᱨ ᱦᱟᱭ ᱠᱚᱢᱟᱱᱰ ᱥᱮᱫ ᱤᱢᱟᱹᱧᱟ, ᱡᱮᱦᱮᱛᱩ ᱚᱠᱟᱴᱟᱜ ᱮᱯᱤ ᱞᱟᱹᱜᱤᱫ ᱤᱧ ᱠᱟᱹᱢᱤᱭᱮᱫ ᱠᱟᱱ, ᱟᱨ ᱩᱱᱤᱭᱟᱜ ᱰᱤᱥᱤᱡᱚᱱ ᱥᱮᱫ ᱞᱮᱠᱟ ᱛᱮᱜᱮ, ᱟᱨ ᱩᱱᱤᱭᱟᱜ ᱱᱮᱦᱚᱨ ᱥᱮᱫ ᱞᱮᱠᱟ ᱛᱮᱜᱮ, ᱟᱨ ᱩᱱᱤᱭᱟᱜ ᱫᱟᱭᱟ ᱥᱮᱫ ᱞᱮᱠᱟ ᱛᱮᱜᱮ ᱤᱧ ᱦᱚᱸ ᱴᱤᱠᱤᱴ ᱤᱧ ᱧᱟᱢᱟ, ᱚᱱᱟ ᱟᱥ ᱤᱧ ᱫᱚᱦᱚᱭᱮᱫᱟ᱾